ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱮᱛᱚᱦᱚᱵ ᱞᱟᱹᱜᱤᱫ 1983 ᱨᱮ ᱥᱟᱱᱛᱟᱲᱤ ᱯᱳᱭᱞᱳ ᱦᱟᱹᱴᱤᱧ ᱵᱳᱭ ᱥᱟᱜᱮᱱ ᱥᱟᱠᱟᱢ, ᱚᱱᱟ ᱦᱚᱸᱭ ᱪᱷᱟᱯᱟ ᱥᱚᱫᱚᱨ ᱞᱮᱫᱟ᱾ ᱯᱚᱪᱷᱤᱢ ᱵᱟᱝᱞᱟ ᱨᱮ ᱥᱟᱱᱛᱟᱲ ᱴᱚᱴᱷᱟ ᱠᱚᱨᱮ ᱚᱱᱟ ᱮᱢ ᱦᱩᱭ ᱟᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱱᱚᱰᱮ ᱟᱵᱚ ᱵᱟᱰᱟᱭ ᱦᱩᱭ ᱟᱵᱚᱱᱟ, ᱡᱟᱦᱟᱱᱟᱜ ᱢᱤᱫᱴᱮᱱ ᱯᱚᱨᱤᱠᱚᱞᱯᱚᱱᱟ ᱡᱩᱫᱤ ᱵᱟᱝ ᱛᱟᱦᱮᱱᱟ ᱟᱨ ᱥᱚᱨᱠᱟᱨ ᱡᱩᱫᱤ ᱥᱚᱛ ᱤᱪᱪᱷᱟᱹ ᱵᱟᱝ ᱛᱟᱦᱮᱱᱟ, ᱚᱱᱟ ᱠᱟᱹᱢᱤ ᱫᱚ ᱵᱟᱝ ᱞᱟᱦᱟᱜᱼᱟ᱾ ᱴᱷᱤᱠ ᱟᱵᱚᱣᱟᱜ ᱠᱷᱮᱛᱨᱮ ᱨᱮᱦᱚᱸ ᱚᱱᱟ ᱫᱚ ᱚᱱᱠᱟ ᱜᱮ ᱦᱩᱭ ᱟᱠᱟᱱᱟ, ᱚᱸᱰᱮ ᱜᱮ ᱴᱩᱠᱤ ᱟᱠᱟᱱᱟ᱾ ᱱᱚᱰᱮ ᱞᱟᱹᱭ ᱛᱚᱨᱟ ᱞᱟᱹᱠᱛᱤ ᱠᱟᱱᱟ, ᱥᱟᱱᱛᱟᱲᱤ ᱯᱟᱹᱨᱥᱤ ᱥᱮᱪᱮᱫ, ᱟᱵᱚ ᱡᱟᱦᱟᱸ ᱠᱟᱛᱷᱟ ᱵᱚᱱ ᱢᱮᱱ ᱮᱫᱟ, ᱡᱟᱦᱟᱸ ᱜᱟᱞᱚᱪ ᱮᱫᱟ ᱵᱚᱱ, ᱥᱟᱱᱛᱟᱲᱤ ᱯᱟᱹᱨᱥᱤ ᱥᱮᱪᱮᱫ as a medium of instruction, medium ᱛᱟᱞᱟᱛᱮ ᱡᱟᱦᱟᱸ ᱚᱞᱚᱜ ᱯᱟᱲᱦᱟᱣ, ᱟᱨ ᱥᱟᱱᱛᱟᱲᱤ ᱯᱟᱹᱨᱥᱤ ᱥᱮᱪᱮᱫ ᱮᱥ ᱮ ᱥᱟᱵᱡᱮᱠᱴ, ᱥᱟᱛᱟᱢ ᱛᱟᱞᱟᱛᱮ ᱚᱞᱚᱜ ᱯᱟᱲᱦᱟᱣ, ᱱᱚᱣᱟ ᱫᱚ ᱡᱩᱫᱟᱹ ᱜᱮᱭᱟ᱾ ᱱᱤᱛ ᱡᱟᱦᱟᱸ ᱵᱚᱱ ᱧᱮᱞ ᱮᱫᱟ, as a medium of instruction, ᱚᱱᱟ ᱫᱚ ᱟᱵᱚ 2007 ᱥᱟᱞ ᱠᱷᱚᱱᱟᱜ, 2007-8 ᱥᱟᱞ ᱠᱷᱚᱱᱟᱜ ᱢᱤᱫ ᱞᱮᱛᱟᱲ ᱯᱚᱪᱷᱤᱢ ᱵᱟᱝᱞᱟ ᱨᱮ ᱚᱞᱚᱜ ᱯᱟᱲᱦᱟᱣ ᱞᱮᱛᱟᱲ ᱤᱫᱤᱜ ᱠᱟᱱᱟ᱾ ᱟᱨ ᱡᱟᱦᱟᱸ ᱥᱟᱵᱡᱮᱠᱴ ᱞᱮᱠᱟᱛᱮ ᱚᱱᱟ ᱨᱮᱱᱟᱜ ᱚᱞᱚᱜ ᱯᱟᱲᱦᱟᱣ ᱫᱚ ᱚᱱᱟ ᱠᱷᱚᱱ ᱦᱚᱸ ᱞᱟᱦᱟ ᱨᱮ ᱮᱦᱚᱵ ᱟᱠᱟᱱᱟ, ᱵᱟ ᱮᱦᱚᱵ ᱫᱟᱲᱮ ᱠᱟᱣᱫᱟ ᱵᱚᱱ, ᱡᱟᱦᱟᱸ ᱨᱮᱫᱚ ᱢᱟᱫᱽᱫᱷᱚᱢᱤᱠ ᱥᱮ HS ᱨᱮ ᱥᱟᱵᱡᱮᱠᱴ ᱞᱮᱠᱟᱛᱮ ᱢᱟᱫᱽᱫᱷᱚᱢᱤᱠ ᱯᱚᱨᱤᱠᱠᱷᱟ ᱨᱮ ᱮᱢ ᱜᱟᱱᱚᱜ ᱠᱟᱱᱟ᱾ ᱡᱟᱦᱟᱸ ᱞᱟᱹᱜᱤᱫ ᱛᱮᱦᱮᱧ ᱱᱚᱣᱟ ᱜᱟᱞᱚᱪ ᱡᱟᱱᱟᱢ ᱟᱲᱟᱝ ᱛᱮ ᱥᱤᱠᱷᱱᱟᱹᱛ, primary and secondary education as a medium of instruction, ᱢᱟᱱᱮ ᱯᱨᱟᱭᱢᱟᱨᱤ ᱟᱨ ᱥᱮᱠᱮᱱᱰᱟᱨᱤ ᱮᱰᱩᱠᱮᱥᱚᱱ ᱨᱮ ᱟᱵᱚ ᱢᱤᱰᱤᱭᱟᱢ ᱨᱮᱱᱟᱜ ᱡᱟᱦᱟᱸ ᱠᱟᱛᱷᱟ ᱵᱚᱱ ᱢᱮᱱ ᱮᱫᱟ, ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱠᱟᱛᱷᱟ ᱡᱟᱦᱟᱸ ᱵᱚᱱ ᱢᱮᱱ ᱮᱫᱟ, ᱚᱱᱟ ᱨᱮᱱᱟᱜ ᱵᱚᱱ ᱵᱟᱲᱟᱭᱟ᱾ ᱡᱟᱱᱟᱢ ᱟᱲᱟᱝ ᱛᱮ ᱥᱤᱠᱷᱱᱟᱹᱛ ᱞᱟᱹᱜᱤᱫ ᱟᱵᱚ ᱟᱭᱢᱟ ᱟᱹᱫᱤᱵᱟᱹᱥᱤ ᱜᱚᱱᱚ ᱥᱚᱝᱜᱚᱴᱷᱚᱱ ᱟᱹᱭᱩᱨ ᱛᱮ ᱟᱥᱮᱠᱟ ᱳᱭᱮᱥᱴ ᱵᱮᱝᱜᱚᱞᱟᱜ ᱞᱟᱲᱟᱣᱱᱟ ᱪᱟᱯ ᱛᱮ ᱯᱚᱪᱷᱤᱢ ᱵᱟᱝᱞᱟ ᱨᱮᱱᱟᱜ ᱡᱟᱦᱟᱸ 2007-2008 ᱥᱤᱠᱠᱷᱟ ᱵᱚᱨᱥᱚ ᱨᱮ ᱮᱦᱚᱵ ᱞᱟᱹᱜᱤᱫ ᱱᱚᱣᱟ ᱢᱤᱫᱴᱟᱝ ᱞᱟᱲᱟᱣᱱᱟ ᱠᱟᱱᱟ, ᱡᱟᱦᱟᱸ 8ই ᱢᱮ ᱥᱮᱪᱮᱫ ᱢᱚᱱᱛᱨᱤᱭᱟᱜ ᱡᱟᱦᱟᱸ ᱟᱫᱮᱥ, ᱚᱨᱰᱟᱨ ᱟᱵᱚ ᱵᱚᱱ ᱫᱤᱥᱟᱹᱭᱟ, ᱚᱱᱟ ᱨᱮ ᱪᱮᱫ ᱛᱟᱦᱮᱸ ᱠᱟᱱᱟ? ᱡᱮ primary education may be undertaken with Santali as medium of instruction where parents of Santali children are willing to choose Santali medium for their wards. ᱢᱟᱱᱮ ᱟᱵᱚᱨᱮᱱ ᱥᱟᱱᱛᱟᱲᱤ ᱯᱟᱹᱨᱥᱤ ᱨᱚᱨᱚᱲᱟᱱ ᱦᱚᱲ ᱠᱚ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱞᱟᱹᱜᱤᱫ, ᱟᱵᱚᱨᱮᱱ ᱜᱤᱫᱽᱨᱟᱹ ᱠᱚ ᱚᱞ ᱯᱟᱲᱦᱟᱣ ᱞᱟᱹᱜᱤᱫ ᱟᱵᱚ ᱩᱱᱠᱩ ᱴᱷᱮᱱ ᱫᱚᱨᱠᱷᱟᱥᱛᱚ ᱮᱢ ᱦᱩᱭ ᱟᱵᱚᱱᱟ ᱡᱮ ᱤᱧ ᱨᱮᱱ ᱜᱤᱫᱽᱨᱟᱹ ᱤᱧ ᱥᱟᱱᱛᱟᱲᱤ ᱛᱮᱧ ᱯᱟᱲᱦᱟᱣᱮᱭᱟ᱾ ᱦᱟᱦᱟᱲᱟᱜ ᱨᱮᱱᱟᱜ ᱠᱟᱛᱷᱟ, ᱢᱮᱱᱠᱷᱟᱱ ᱱᱚᱣᱟ ᱜᱮ ᱵᱟᱥᱛᱚᱵ, ᱚᱱᱠᱟ ᱜᱮ ᱦᱩᱭ ᱠᱟᱱᱟ᱾ ᱯᱚᱱᱚᱛᱤᱭᱟᱹ ᱥᱚᱨᱠᱟᱨ ᱵᱟᱫᱽᱫᱷᱚ ᱟᱠᱟᱫ ᱵᱚᱱᱟᱭ ᱟᱵᱚᱨᱮᱱ ᱟᱭᱳ ᱵᱟᱵᱟ ᱠᱚ ᱚᱱᱟ ᱫᱚᱨᱠᱷᱟᱥᱛᱚ ᱮᱢᱛᱮ ᱡᱮ ᱟᱞᱮᱨᱮᱱ ᱜᱤᱫᱽᱨᱟᱹ ᱥᱟᱱᱛᱟᱲ ᱛᱮᱞᱮ ᱯᱟᱲᱦᱟᱣ ᱠᱚᱣᱟ᱾ ᱱᱚᱣᱟ ᱵᱤᱨᱩᱫᱽ ᱨᱮᱦᱚᱸ, ᱥᱟᱱᱛᱟᱲᱤ ᱛᱮ ᱚᱞᱚᱜ ᱯᱟᱲᱦᱟᱣ ᱵᱟᱝ ᱦᱩᱭᱩᱜ ᱢᱟ, ᱱᱚᱣᱟ ᱵᱤᱨᱩᱫᱽ ᱨᱮᱦᱚᱸ ᱟᱵᱚᱨᱮᱱ ᱠᱤᱪᱷᱩ ᱥᱚᱝᱜᱚᱴᱷᱚᱱ ᱨᱤᱠᱟᱹ ᱞᱮᱫᱼᱟ ᱠᱚ ᱡᱮ as a medium of instruction Santali ᱯᱟᱹᱨᱥᱤ ᱛᱮ ᱚᱞᱚᱜ ᱯᱟᱲᱦᱟᱣ ᱡᱮᱱᱚ ᱵᱟᱝ ᱦᱩᱭᱩᱜ ᱢᱟ᱾ ᱟᱵᱚ ᱚᱱᱟ ᱨᱮᱱᱟᱜ ᱱᱟᱜᱟᱢ ᱦᱚᱸᱵᱚᱱ ᱵᱟᱰᱟᱭᱟ᱾ ᱢᱤᱫ ᱵᱟᱨ ᱟᱫᱷᱤᱠᱟᱨᱤᱠ ᱠᱚ ᱟᱛᱮ ᱜᱟᱞᱚᱪ ᱟᱠᱷᱲᱟ ᱠᱚ ᱦᱚᱸ ᱦᱩᱭ ᱟᱠᱟᱱᱟ ᱟᱵᱚ ᱱᱚᱣᱟ ᱢᱮᱫᱽᱱᱤᱯᱩᱨ ᱨᱮᱜᱮ᱾ ᱢᱮᱱᱠᱷᱟᱱ ᱟᱵᱚᱨᱮᱱ ᱟᱭᱳ ᱵᱟᱵᱟ ᱠᱚ, ᱟᱵᱚ ᱠᱚ ᱡᱟᱱᱟᱢ ᱟᱲᱟᱝ ᱛᱮ ᱡᱟᱦᱟᱸ ᱥᱤᱠᱷᱱᱟᱹᱛ ᱨᱮᱱᱟᱜ ᱥᱟᱱᱟ ᱢᱮᱱᱟᱜ ᱛᱟᱵᱚᱱᱟ, ᱩᱱᱠᱩ ᱠᱚᱫᱚ ᱟᱵᱚ ᱩᱱᱠᱩᱣᱟᱜ ᱚᱱᱟ ᱠᱟᱛᱷᱟ ᱵᱟᱵᱚᱱ ᱟᱸᱡᱚᱢ ᱟᱠᱟᱫᱼᱟ᱾ ᱟᱨ ᱚᱱᱟ ᱞᱮᱠᱟ ᱛᱮᱜᱮ ᱯᱚᱪᱷᱤᱢ ᱵᱟᱝᱞᱟ ᱥᱚᱨᱠᱟᱨ ᱟᱵᱚ ᱵᱚᱱ ᱵᱚᱰᱮ ᱦᱚᱪᱚ ᱞᱮᱫᱮᱭᱟ ᱡᱮ 2008 ᱥᱟᱞ ᱨᱮᱱᱟᱜ 9 ᱡᱩᱱ ᱥᱮᱪᱮᱫ ᱢᱚᱱᱛᱨᱤᱭᱟᱜ ᱢᱤᱫᱴᱮᱱ ᱟᱫᱮᱥ, ᱢᱟᱱᱮ ᱚᱨᱰᱟᱨ ᱮᱢᱛᱮ, ᱡᱟᱦᱟᱸ ᱨᱮ ᱢᱮᱱ ᱠᱟᱫᱟ, "Introduction of Santali as a medium of instruction in some selected schools." from academic year 2008-2009. ᱛᱟᱦᱮᱱᱟᱠᱚ, ᱢᱮᱱᱠᱷᱟᱱ ᱚᱱᱠᱟᱱ ᱦᱚᱲ ᱠᱚ ᱛᱟᱦᱮᱱᱟ, ᱡᱟᱹᱥᱛᱤ ᱦᱚᱲ ᱠᱚ ᱛᱟᱦᱮᱱᱟ, ᱡᱟᱦᱟᱸ ᱫᱚ ᱚᱠᱟᱴᱟᱜ ᱵᱩᱜᱤ, ᱚᱠᱟᱴᱟᱜ ᱵᱟᱹᱲᱤᱡ ᱰᱟᱦᱟᱨ ᱠᱚ ᱵᱟᱲᱟᱭᱟ᱾ ᱟᱨ ᱚᱱᱟ ᱞᱮᱠᱟ ᱛᱮᱜᱮ ᱵᱟᱫᱽᱫᱷᱚ ᱦᱚᱪᱚ ᱟᱠᱟᱫᱮᱭᱟ ᱵᱚᱱ, ᱵᱚᱲᱦᱮ ᱦᱚᱪᱚ ᱟᱠᱟᱫᱮᱭᱟ ᱵᱚᱱ ᱜᱚᱵᱷᱢᱮᱱᱴ, ᱡᱮ ᱡᱟᱦᱟᱸ ᱡᱟᱦᱟᱸ ᱴᱚᱴᱷᱟ ᱠᱚᱨᱮ ᱥᱟᱱᱛᱟᱲᱤ ᱯᱟᱹᱨᱥᱤ ᱨᱚᱨᱚᱲ ᱨᱮᱱ ᱦᱚᱲ ᱡᱟᱹᱥᱛᱤ ᱢᱮᱱᱟᱜ ᱠᱚᱣᱟ, ᱚᱱᱟ ᱴᱚᱴᱷᱟ ᱠᱚᱨᱮᱱᱟᱜ ᱥᱠᱩᱞ ᱠᱚᱨᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱹᱞᱩ ᱞᱟᱹᱜᱤᱫ᱾ ᱚᱱᱟ ᱛᱟᱭᱱᱚᱢ ᱟᱭᱢᱟ ᱞᱮᱠᱟᱱᱟᱜ ᱚᱨᱰᱟᱨ ᱥᱮ ᱟᱫᱮᱥ ᱟᱵᱚ ᱵᱚᱱ ᱵᱟᱲᱟᱭᱟ᱾ ᱯᱚᱪᱷᱤᱢ ᱵᱟᱝᱞᱟ ᱨᱮ 2010 ᱥᱟᱞ ᱨᱮ ᱥᱟᱱᱛᱟᱲᱤ ᱢᱤᱰᱤᱭᱟᱢ ᱞᱟᱹᱜᱤᱫ ᱢᱟᱪᱮᱫ ᱠᱚ ᱵᱟᱦᱟᱞ ᱞᱮᱱᱟ᱾ ᱩᱱᱠᱩ ᱢᱟᱪᱮᱫ ᱫᱚ ᱚᱠᱟᱨᱮ ᱪᱟᱞᱟᱣ ᱮᱱᱟ? ᱩᱱᱠᱩ ᱫᱚ ᱵᱟᱝᱞᱟ ᱯᱟᱹᱨᱥᱤ ᱛᱮ, ᱵᱟᱝᱞᱟ ᱢᱤᱰᱤᱭᱟᱢ ᱨᱮᱱᱟᱜ ᱤᱛᱩᱱ ᱟᱥᱲᱟ ᱠᱚᱨᱮ ᱥᱮ ᱥᱠᱩᱞ ᱠᱚᱨᱮ ᱠᱚ ᱢᱟᱪᱮᱫᱚᱜ ᱠᱟᱱᱟ᱾ ᱥᱟᱱᱛᱟᱲᱤ ᱢᱤᱰᱤᱭᱟᱢ ᱨᱮ ᱵᱟᱠᱚ ᱤᱫᱤᱭᱮᱫ ᱠᱚᱣᱟ᱾ ᱱᱚᱣᱟ ᱵᱤᱨᱩᱫᱽ ᱨᱮᱦᱚᱸ ᱟᱵᱚ ᱠᱟᱡᱟᱠ ᱛᱮ ᱥᱟᱱᱟᱢ ᱜᱚᱱᱚ ᱥᱚᱝᱜᱚᱴᱷᱚᱱ ᱠᱚ ᱢᱤᱫ ᱠᱟᱛᱮ ᱵᱚᱱ ᱢᱮᱱ ᱟᱠᱟᱫᱟ ᱡᱮ ᱡᱟᱦᱟᱸᱭ ᱡᱟᱦᱟᱸᱭ ᱢᱟᱪᱮᱫ ᱠᱚ, ᱢᱟᱪᱮᱛᱟᱹᱱᱤ ᱠᱚ ᱥᱟᱱᱛᱟᱲᱤ ᱢᱤᱰᱤᱭᱟᱢ ᱨᱮᱜᱮ ᱠᱚ ᱵᱟᱦᱟᱞ ᱟᱠᱟᱱᱟ, ᱩᱱᱠᱩ ᱫᱚ ᱥᱟᱱᱛᱟᱲᱤ ᱢᱤᱰᱤᱭᱟᱢ ᱨᱮ ᱠᱟᱹᱢᱤ ᱠᱚ ᱦᱩᱭᱩᱜᱼᱟ᱾ ᱢᱤᱫ ᱵᱟᱨ ᱠᱚ ᱤᱫᱤ ᱟᱠᱟᱫ ᱠᱚᱣᱟ, ᱡᱟᱹᱥᱛᱤ ᱫᱚ ᱢᱮᱱᱟᱜ ᱠᱚᱜᱮᱭᱟ᱾ ᱱᱚᱣᱟ ᱦᱚᱸ ᱢᱤᱫᱴᱮᱱ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱱᱟᱜᱟᱢ ᱠᱟᱱᱟ, ᱱᱚᱣᱟ ᱟᱵᱚ ᱵᱟᱰᱟᱭ ᱦᱩᱭ ᱟᱵᱚᱱᱟ᱾ ᱩᱱᱠᱩ ᱢᱟᱪᱮᱫ ᱫᱚ ᱟᱵᱚᱨᱮᱱ ᱠᱟᱱ ᱜᱮᱭᱟ ᱠᱚ, ᱟᱵᱚᱨᱮᱱ ᱥᱟᱱᱛᱟᱲ ᱠᱟᱱ ᱜᱮᱭᱟ ᱠᱚ, ᱢᱮᱱᱠᱷᱟᱱ ᱵᱟᱝᱞᱟ ᱢᱤᱰᱤᱭᱟᱢ ᱛᱮ, ᱵᱟᱝᱞᱟ ᱯᱟᱹᱨᱥᱤ ᱛᱮᱠᱚ ᱢᱟᱪᱮᱫᱚᱜ ᱠᱟᱱᱟ᱾ ᱱᱚᱣᱟ ᱜᱮ ᱫᱩᱠ ᱨᱮᱱᱟᱜ ᱠᱟᱛᱷᱟ᱾ ᱚᱱᱟ ᱛᱟᱭᱱᱚᱢ 2011 ᱥᱟᱞ, 2012 ᱥᱟᱞ ᱡᱚᱠᱷᱚᱱ ᱟᱵᱚᱨᱮᱱ ᱜᱤᱫᱽᱨᱟᱹ ᱠᱚ ᱠᱞᱟᱥ 4 ᱠᱷᱚᱱᱟᱜ 5 ᱨᱮᱠᱚ ᱨᱟᱠᱟᱵ ᱟᱠᱟᱱᱟ, ᱱᱚᱣᱟ ᱠᱚ ᱞᱟᱹᱭ ᱨᱮᱱᱟᱜ ᱢᱤᱫᱴᱮᱱ ᱜᱮ ᱠᱟᱛᱷᱟ ᱡᱮ ᱡᱟᱱᱟᱢ ᱯᱟᱹᱨᱥᱤ ᱛᱮ ᱚᱞᱚᱜ ᱵᱚᱱ ᱠᱷᱚᱡᱚᱜ ᱠᱟᱱᱟ, ᱱᱟᱜᱟᱢ ᱵᱚᱱ ᱫᱤᱥᱟᱹᱭᱟ᱾ ᱚᱱᱟ ᱞᱟᱹᱜᱤᱫ ᱜᱮ ᱞᱟᱹᱭ ᱦᱩᱭᱩᱜ ᱠᱟᱱᱟ, 2012 ᱥᱟᱞ ᱨᱮ ᱢᱤᱫᱴᱮᱱ ᱞᱟᱲᱟᱣᱱᱟ ᱟᱵᱚ ᱵᱚᱱ ᱫᱤᱥᱟᱹᱭᱟ᱾ ᱡᱮ ᱟᱵᱚᱨᱮᱱ ᱜᱤᱫᱽᱨᱟᱹ ᱠᱞᱟᱥ 4 ᱠᱷᱚᱱᱟᱜ 5 ᱨᱮᱠᱚ ᱪᱟᱞᱟᱜᱼᱟ᱾ ᱟᱹᱨᱤ ᱞᱮᱠᱟᱛᱮ ᱪᱮᱫ? ᱟᱹᱨᱤ ᱞᱮᱠᱟᱛᱮ ᱫᱚ ᱯᱨᱟᱭᱢᱟᱨᱤ ᱠᱷᱚᱱᱟᱜ ᱟᱯᱟᱨ ᱯᱨᱟᱭᱢᱟᱨᱤ ᱥᱮ ᱦᱟᱭ ᱥᱠᱩᱞ ᱨᱮᱠᱚ ᱥᱮᱴᱮᱨᱚᱜᱼᱟ᱾ ᱟᱵᱚ ᱜᱚᱵᱷᱢᱮᱱᱴ ᱴᱷᱮᱱ ᱚᱱᱠᱟ ᱠᱟᱛᱮ ᱵᱚᱱ ᱫᱟᱹᱵᱤ ᱠᱮᱫᱟ, ᱢᱮᱱᱠᱷᱟᱱ ᱜᱚᱵᱷᱢᱮᱱᱴ ᱚᱱᱟ ᱫᱚ ᱵᱟᱭ ᱦᱮᱸ ᱥᱟᱹᱨᱤ ᱞᱮᱫᱟ᱾ ᱟᱵᱚᱨᱮᱱ ᱜᱮ ᱱᱚᱝᱠᱟ ᱥᱚᱝᱜᱚᱴᱷᱚᱱ ᱦᱚᱸ ᱚᱱᱟ ᱨᱮᱠᱚ ᱥᱟᱭᱟᱫᱟ, ᱵᱟᱝᱟ ᱡᱮᱦᱮᱛᱩ ᱯᱚᱨᱤᱠᱟᱴᱷᱟᱢᱳ ᱵᱟᱹᱱᱩᱜᱼᱟ, ᱢᱟᱪᱮᱫ ᱠᱚ ᱵᱟᱹᱱᱩᱜ ᱠᱚᱛᱟ ᱵᱚᱱᱟ, ᱢᱮᱱᱠᱷᱟᱱ ᱵᱟᱸᱠᱩᱲᱟ ᱡᱮᱞᱟ ᱠᱷᱚᱱ ᱡᱟᱦᱟᱸᱭ ᱠᱚ ᱦᱮᱡ ᱟᱠᱟᱱᱟ, ᱵᱟᱸᱠᱩᱲᱟ ᱨᱮᱱᱟᱜ ᱞᱟᱲᱟᱣᱱᱟ ᱟᱨ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱩᱱᱠᱩᱣᱟᱜ ᱜᱚᱲᱚ ᱛᱮᱦᱮᱧ ᱵᱚᱱ ᱫᱤᱥᱟᱹᱭᱟ᱾ ᱞᱟᱹᱭ ᱞᱮᱫᱟ ᱵᱚᱱ ᱩᱱ ᱥᱚᱢᱚᱭ ᱡᱮ ᱟᱞᱮᱨᱮᱱ ᱜᱤᱫᱽᱨᱟᱹ ᱠᱚᱫᱚ ᱦᱟᱭ ᱥᱠᱩᱞ ᱨᱮᱜᱮ ᱠᱚ ᱯᱟᱲᱦᱟᱜᱼᱟ, ᱯᱨᱟᱭᱢᱟᱨᱤ ᱥᱠᱩᱞ ᱨᱮᱫᱚ ᱵᱟᱝ᱾ ᱟᱨ ᱚᱱᱟ ᱞᱮᱠᱟ ᱛᱮᱜᱮ ᱜᱚᱵᱷᱢᱮᱱᱴ ᱯᱳᱭᱞᱳ ᱵᱟᱸᱠᱩᱲᱟ ᱡᱮᱞᱟ ᱞᱟᱹᱜᱤᱫ 14ᱴᱤ ᱦᱟᱭ ᱥᱠᱩᱞ ᱨᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱦᱩᱭᱩᱜᱼᱟ, ᱱᱚᱣᱟ ᱚᱨᱰᱟᱨ ᱦᱚᱸᱭ ᱮᱢ ᱞᱮᱫᱟ᱾ ᱱᱚᱣᱟ ᱫᱚ ᱞᱟᱲᱟᱣᱱᱟ ᱠᱟᱱᱟ᱾ ᱚᱱᱟ ᱞᱟᱲᱟᱣᱱᱟ ᱨᱮᱱᱟᱜ ᱵᱟᱰᱟᱭ ᱥᱮ ᱱᱟᱜᱟᱢ ᱟᱵᱚ ᱵᱟᱰᱟᱭ ᱦᱩᱭᱩᱜᱼᱟ᱾ ᱟᱵᱚ ᱡᱟᱦᱟᱸ ᱱᱤᱛ ᱚᱠᱛᱚ ᱨᱮ ᱡᱟᱦᱟᱸ ᱥᱟᱱᱛᱟᱲᱤ ᱢᱤᱰᱤᱭᱟᱢ ᱠᱚ ᱪᱟᱞᱟᱜ ᱠᱟᱱᱟ, 21/2/2012 ᱨᱮᱱᱟᱜ ᱡᱟᱦᱟᱸ 14ᱴᱤ ᱦᱟᱭ ᱥᱠᱩᱞ ᱨᱮ ᱵᱟᱸᱠᱩᱲᱟ ᱨᱮ, ᱚᱱᱟ ᱛᱟᱭᱱᱚᱢ ᱟᱵᱚ ᱱᱤᱭᱟᱹ ᱢᱮᱫᱽᱱᱤᱯᱩᱨ ᱡᱮᱞᱟ ᱨᱮ 10ᱴᱤ ᱦᱟᱭ ᱥᱠᱩᱞ ᱨᱮ ᱵᱟᱝᱞᱟ ᱢᱤᱰᱤᱭᱟᱢ ᱯᱟᱥᱟᱯᱟᱥᱤ ᱥᱟᱱᱛᱟᱲᱤ ᱢᱤᱰᱤᱭᱟᱢ ᱪᱟᱞᱟᱜ ᱠᱟᱱᱟ᱾ ᱱᱚᱣᱟ ᱠᱚᱫᱚ ᱚᱱᱟ ᱚᱠᱛᱚ ᱨᱮᱱᱟᱜ ᱞᱟᱲᱟᱣᱱᱟ ᱨᱮᱱᱟᱜ ᱚᱨᱡᱚ ᱠᱟᱱᱟ᱾ ᱟᱨ 2013 ᱨᱮᱱᱟᱜ 1 ᱡᱟᱱᱩᱣᱟᱨᱤ ᱯᱚᱪᱷᱤᱢ ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ, ᱢᱩᱨᱥᱤᱫᱟᱵᱟᱫᱽ ᱨᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱨᱮᱱᱟᱜ ᱟᱫᱮᱥ ᱦᱚᱸ ᱥᱮ ᱚᱨᱰᱟᱨ ᱦᱚᱸ ᱯᱚᱪᱷᱤᱢ ᱵᱟᱝᱞᱟ ᱥᱚᱨᱠᱟᱨ ᱮᱢ ᱛᱮᱵᱚᱱ ᱵᱟᱫᱽᱫᱷᱚ ᱦᱚᱪᱚ ᱟᱠᱟᱫᱮᱭᱟ᱾ ᱟᱵᱚ ᱱᱚᱜᱼᱚᱭ ᱡᱮ ᱞᱟᱲᱟᱣᱱᱟ ᱨᱮᱱᱟᱜ ᱠᱟᱹᱢᱤ ᱦᱚᱨᱟ ᱵᱚᱱ ᱢᱮᱱ ᱮᱫᱟ, ᱱᱚᱣᱟ ᱫᱚ ᱟᱵᱚᱣᱟᱜ ᱥᱟᱱᱟᱢ ᱠᱚᱣᱟᱜ ᱥᱟᱱᱟ, ᱜᱩᱨᱩ ᱜᱚᱢᱠᱮᱭᱟᱜ ᱟᱥᱤᱥ ᱟᱨ ᱜᱚᱱᱚᱥᱚᱝᱜᱚᱴᱷᱚᱱ ᱠᱚᱣᱟᱜ ᱢᱤᱫ ᱞᱮᱛᱟᱲ ᱞᱟᱲᱟᱣᱱᱟ ᱨᱮᱱᱟᱜ ᱚᱨᱡᱚ ᱠᱟᱱᱟ᱾ ᱛᱮᱦᱮᱧ 2019 ᱥᱟᱞ ᱨᱮ ᱛᱤᱸᱜᱩ ᱠᱟᱛᱮ ᱡᱟᱦᱟᱸ ᱡᱟᱦᱟᱸ ᱥᱠᱩᱞ ᱠᱚ ᱪᱟᱞᱟᱜ ᱠᱟᱱᱟ, ᱵᱟᱸᱠᱩᱲᱟ ᱨᱮ 14ᱴᱤ ᱦᱟᱭ ᱥᱠᱩᱞ ᱪᱟᱞᱟᱜ ᱠᱟᱱᱟ, ᱱᱚᱫᱤᱭᱟ ᱨᱮ ᱢᱤᱫᱴᱟᱝ ᱦᱟᱭ ᱥᱠᱩᱞ ᱪᱟᱞᱟᱜ ᱠᱟᱱᱟ, ᱯᱚᱥᱪᱤᱢ ᱢᱮᱫᱽᱱᱤᱯᱩᱨ ᱨᱮ 10ᱴᱤ ᱟᱨ ᱯᱩᱱᱭᱟ, 14ᱴᱤ, ᱡᱟᱦᱟᱸ ᱨᱮᱫᱚ ᱦᱟᱭᱟᱨ ᱥᱮᱠᱮᱱᱰᱟᱨᱤ ᱯᱟᱲᱦᱟᱣ ᱪᱟᱞᱟᱜ ᱠᱟᱱᱟ᱾ ᱢᱩᱨᱥᱤᱫᱟᱵᱟᱫᱽ ᱨᱮᱦᱚᱸ ᱵᱟᱨᱭᱟ ᱦᱟᱭ ᱥᱠᱩᱞ ᱪᱟᱞᱟᱜ ᱠᱟᱱᱟ, ᱡᱩᱱᱤᱭᱟᱨ ᱢᱤᱫᱴᱮᱱ ᱟᱨ ᱢᱤᱫᱴᱮᱱ ᱦᱟᱭᱟᱨ ᱥᱮᱠᱮᱱᱰᱟᱨᱤ ᱥᱠᱩᱞ ᱦᱩᱭ ᱠᱟᱱᱟ ᱱᱤᱛᱚᱜ᱾ ᱦᱩᱜᱽᱞᱤ ᱨᱮᱦᱚᱸ ᱟᱵᱚ ᱵᱚᱱ ᱵᱟᱰᱟᱭᱟ 15ᱴᱤ ᱦᱟᱭ ᱥᱠᱩᱞ, ᱢᱟᱱᱮ ᱯᱨᱟᱭᱢᱟᱨᱤ ᱥᱠᱩᱞ ᱛᱟᱦᱮᱸ ᱠᱟᱱᱟ, ᱚᱱᱟ ᱠᱚ ᱢᱩᱫᱽᱨᱮ ᱢᱤᱫᱴᱮᱱ ᱦᱟᱭ ᱥᱠᱩᱞ ᱧᱟᱢ ᱟᱠᱟᱱᱟ, ᱚᱱᱟ ᱫᱚ ᱵᱚᱲᱚ ᱥᱚᱨᱥᱟ ᱡᱩᱱᱤᱭᱟᱨ ᱦᱟᱭ ᱥᱠᱩᱞ᱾ ᱯᱩᱨᱩᱞᱤᱭᱟᱹ ᱡᱮᱞᱟ ᱨᱮᱱᱟᱜ ᱢᱤᱫᱴᱮᱱ ᱱᱟᱜᱟᱢ, ᱯᱩᱨᱩᱞᱤᱭᱟᱹ ᱡᱮᱞᱟ ᱨᱮᱦᱚᱸ ᱟᱵᱚ ᱱᱤᱛ ᱦᱟᱹᱵᱤᱡ ᱢᱚᱬᱮ ᱜᱚᱴᱟᱝ ᱡᱩᱱᱤᱭᱟᱨ ᱦᱟᱭ ᱥᱠᱩᱞ ᱵᱚᱱ ᱧᱟᱢ ᱠᱟᱫᱟ, ᱡᱟᱦᱟᱸ ᱨᱮᱱᱟᱜ ᱟᱱᱟᱴ ᱢᱤᱫᱴᱟᱝ ᱢᱮᱱᱟᱜᱼᱟ ᱡᱮ 7 ᱨᱮᱠᱚ ᱯᱟᱲᱦᱟᱜ ᱠᱟᱱᱟ, 8, 9, 10 ᱚᱠᱟ ᱨᱮᱠᱚ ᱯᱟᱲᱦᱟᱜ ᱠᱟᱱᱟ? ᱱᱚᱣᱟ ᱨᱮᱱᱟᱜ ᱞᱟᱲᱟᱣᱱᱟ ᱞᱟᱹᱜᱩ ᱟᱠᱟᱱᱟ, ᱪᱟᱞᱟᱜ ᱠᱟᱱᱟ᱾ ᱛᱮᱦᱮᱧ ᱟᱵᱚᱨᱮᱱ ᱜᱤᱫᱽᱨᱟᱹ ᱠᱚ ᱥᱟᱱᱛᱟᱲᱤ ᱯᱟᱹᱨᱥᱤ ᱛᱮ ᱥᱮᱠᱮᱱᱰᱟᱨᱤ ᱥᱮᱠᱥᱚᱱ ᱨᱮ, ᱦᱟᱭᱟᱨ ᱥᱮᱠᱮᱱᱰᱟᱨᱤ ᱥᱮᱠᱥᱚᱱ ᱨᱮ ᱚᱞᱚᱜ ᱯᱟᱲᱦᱟᱣ ᱞᱟᱦᱟ ᱤᱫᱤᱭᱮᱫᱟ ᱠᱚ᱾ ᱥᱟᱭᱮᱱᱥ ᱥᱴᱨᱤᱢ ᱛᱮ ᱚᱞᱚᱜ ᱯᱟᱲᱦᱟᱣ ᱞᱟᱦᱟ ᱪᱟᱞᱟᱜ ᱠᱟᱱᱟ, ᱡᱟᱦᱟᱸ ᱨᱮᱱᱟᱜ ᱞᱟᱲᱟᱣᱱᱟ ᱨᱮ ᱟᱵᱚ ᱡᱚᱛᱚ ᱦᱚᱲ ᱠᱚ ᱥᱮᱞᱮᱫ ᱢᱮᱱᱟᱜ ᱵᱚᱱᱟ᱾ ᱵᱟᱸᱠᱩᱲᱟ ᱨᱮᱱᱟᱜ ᱥᱚᱢᱵᱷᱚᱵᱚᱛᱚ ᱯᱮᱭᱟ ᱥᱠᱩᱞ ᱨᱮ ᱟᱨ ᱢᱮᱫᱤᱱᱤᱯᱩᱨ ᱨᱮᱱᱟᱜ ᱢᱤᱫᱴᱮᱱ ᱥᱠᱩᱞ ᱨᱮ ᱥᱟᱭᱮᱱᱥ ᱥᱴᱨᱤᱢ ᱛᱮ ᱯᱟᱲᱦᱟᱣ ᱪᱟᱞᱟᱜ ᱠᱟᱱᱟ᱾ ᱱᱚᱣᱟ ᱫᱚ ᱢᱤᱫᱴᱮᱱ ᱞᱟᱲᱟᱣᱱᱟ ᱠᱟᱱᱟ᱾ ᱱᱚᱣᱟ ᱞᱟᱲᱟᱣᱱᱟ ᱨᱮ ᱟᱵᱚ ᱥᱟᱱᱟᱢ ᱠᱚᱵᱚᱱ ᱥᱮᱞᱮᱫ ᱟᱠᱟᱱᱟ᱾ ᱢᱤᱫᱴᱮᱱ ᱫᱤᱥᱟᱹ, 2018 ᱥᱟᱞ ᱡᱚᱠᱷᱚᱱ ᱟᱵᱚᱨᱮᱱ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱠᱚ ᱯᱳᱭᱞᱳ ᱢᱟᱫᱽᱫᱷᱚᱢᱤᱠ ᱠᱚ ᱮᱢᱟ, ᱩᱱ ᱚᱠᱛᱚ ᱨᱮ ᱥᱤᱠᱠᱷᱟ ᱫᱚᱯᱛᱚᱨ, ᱮᱰᱩᱠᱮᱥᱚᱱ ᱰᱤᱯᱟᱨᱴᱢᱮᱱᱴ ᱮ ᱢᱮᱱ ᱠᱮᱫᱟ ᱡᱮ ᱟᱵᱚᱨᱮᱱ ᱯᱟᱹᱴᱷᱩᱣᱟᱹ ᱠᱚᱫᱚ ᱵᱟᱝᱞᱟ ᱯᱟᱹᱨᱥᱤ ᱛᱮ ᱡᱟᱦᱟᱸ ᱠᱚᱥᱪᱮᱱ ᱯᱮᱯᱟᱨ ᱦᱩᱭᱩᱜᱼᱟ, ᱤᱝᱞᱤᱥ ᱢᱤᱰᱤᱭᱟᱢ ᱡᱟᱦᱟᱸ ᱠᱚᱥᱪᱮᱱ ᱯᱮᱯᱟᱨ ᱦᱩᱭᱩᱜᱼᱟ, ᱚᱱᱟ ᱠᱚᱥᱪᱮᱱ ᱯᱮᱯᱟᱨ ᱜᱮ ᱥᱟᱵ ᱦᱩᱭᱩᱜ ᱛᱟᱠᱚᱣᱟ᱾ ᱚᱱᱟ ᱠᱚᱥᱪᱮᱱ ᱯᱮᱯᱟᱨ ᱟᱛᱮ ᱜᱮ ᱥᱟᱱᱛᱟᱲᱤ ᱛᱮ ᱚᱞ ᱦᱩᱭᱩᱜ ᱛᱟᱠᱚᱣᱟ᱾ ᱢᱮᱱᱠᱷᱟᱱ ᱟᱵᱚᱣᱟᱜ ᱞᱟᱲᱟᱣᱱᱟ, ᱟᱵᱚᱣᱟᱜ ᱡᱩᱢᱤᱫ ᱵᱟᱝ᱾ ᱟᱵᱚ ᱡᱩᱢᱤᱫ ᱛᱮᱵᱚᱱ ᱞᱟᱹᱭ ᱞᱮᱫᱟ ᱡᱮ ᱥᱟᱱᱛᱟᱲᱤ ᱯᱟᱹᱨᱥᱤ ᱞᱟᱹᱜᱤᱫ ᱫᱚ, ᱥᱟᱱᱛᱟᱲᱤ ᱢᱤᱰᱤᱭᱟᱢ ᱞᱟᱹᱜᱤᱫ ᱫᱚ ᱡᱟᱦᱟᱸ ᱢᱟᱫᱽᱫᱷᱚᱢᱤᱠ ᱵᱤᱱᱤᱰ ᱦᱩᱭᱩᱜ ᱠᱟᱱᱟ, ᱚᱱᱟ ᱫᱚ ᱚᱞᱪᱤᱠᱤ ᱛᱮᱜᱮ ᱦᱩᱭᱩᱜᱼᱟ᱾ ᱟᱨ ᱚᱱᱟᱨᱮ ᱟᱵᱚᱨᱮᱱ ᱦᱚᱲ ᱠᱚ, ᱦᱚᱯᱚᱱ ᱠᱚ, ᱥᱟᱱᱟᱢ ᱠᱚ ᱜᱚᱲᱚ ᱵᱚᱱ ᱛᱟᱦᱮᱸ ᱠᱟᱱᱟ᱾ ᱟᱨ ᱚᱱᱟ ᱨᱮᱱᱟᱜ ᱚᱨᱡᱚ ᱞᱮᱠᱟ ᱛᱮᱜᱮ ᱢᱤᱫᱴᱮᱱ ᱢᱟᱭᱤᱞᱥᱴᱳᱱ ᱵᱚᱱ ᱵᱮᱨᱮᱫ ᱟᱠᱟᱫᱟ, ᱥᱟᱱᱛᱟᱲᱤ ᱯᱟᱹᱨᱥᱤ ᱛᱮ ᱢᱟᱫᱽᱫᱷᱚᱢᱤᱠ ᱵᱤᱱᱤᱰ ᱨᱮᱵᱚᱱ ᱯᱟᱥ ᱠᱮᱜᱼᱟ᱾ ᱟᱵᱚᱨᱮᱱ ᱯᱟᱹᱴᱷᱩᱣᱟᱹ ᱠᱚ ᱡᱟᱦᱟᱸᱭ ᱠᱚᱣᱟᱜ ᱯᱩᱛᱷᱤ ᱵᱟᱹᱱᱩᱜᱼᱟ, ᱡᱟᱦᱟᱸᱭ ᱠᱚᱣᱟᱜ ᱥᱟᱵᱡᱮᱠᱴ ᱢᱟᱪᱮᱫ ᱵᱟᱹᱱᱩᱜ ᱠᱚᱣᱟ, ᱡᱟᱦᱟᱸᱭ ᱠᱚᱣᱟᱜ ᱯᱚᱨᱤᱠᱟᱴᱷᱟᱢᱳ ᱞᱟᱹᱭᱛᱮ ᱞᱟᱹᱭ ᱞᱮᱠᱟᱱᱟᱜ ᱪᱮᱫ ᱦᱚᱸ ᱵᱟᱹᱱᱩᱜᱼᱟ, ᱩᱱᱠᱩ ᱜᱤᱫᱽᱨᱟᱹ ᱥᱟᱱᱟᱢ ᱜᱮ ᱢᱟᱫᱽᱫᱷᱚᱢᱤᱠ ᱯᱚᱨᱤᱠᱠᱷᱟ ᱠᱚ ᱯᱟᱥ ᱠᱮᱜᱼᱟ, ᱡᱟᱦᱟᱸ ᱫᱚ ᱢᱤᱫᱴᱮᱱ ᱱᱚᱡᱤᱨ ᱠᱟᱱᱟ ᱯᱚᱪᱷᱤᱢ ᱵᱟᱝᱞᱟ ᱨᱮ᱾ ᱥᱩᱫᱷᱩ ᱯᱚᱪᱷᱤᱢ ᱵᱟᱝᱞᱟ ᱥᱩᱢᱩᱝ ᱫᱚ ᱵᱟᱝ, ᱱᱚᱣᱟ ᱵᱷᱟᱨᱚᱛ ᱫᱤᱥᱚᱢ ᱨᱮ ᱢᱤᱫᱴᱮᱱ ᱱᱚᱡᱤᱨ ᱠᱟᱱᱟ ᱡᱮ ᱥᱟᱱᱛᱟᱲᱤ ᱢᱤᱰᱤᱭᱟᱢ ᱛᱮ ᱯᱟᱲᱦᱟᱣ ᱞᱮᱠᱷᱟᱱ ᱥᱟᱱᱟᱢ ᱠᱚᱠᱚ ᱯᱟᱥᱟ ᱟᱨ ᱵᱷᱟᱜᱮ ᱱᱟᱢᱵᱟᱨ ᱛᱮᱠᱚ ᱯᱟᱥ ᱠᱟᱫᱟ᱾ ᱱᱚᱣᱟ ᱫᱚ ᱟᱵᱚᱣᱟᱜ ᱜᱚᱨᱚᱵᱽ ᱠᱟᱱᱟ, ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱢᱤᱫᱴᱮᱱ ᱢᱟᱭᱤᱞᱥᱴᱳᱱ ᱵᱚᱱ ᱛᱮᱭᱟᱨ ᱫᱟᱲᱮ ᱠᱟᱣᱫᱟ᱾ ᱦᱤᱡᱩᱜ ᱠᱟᱱ ᱥᱮᱨᱢᱟ 2020 ᱥᱟᱞ ᱨᱮ ᱴᱷᱤᱠ ᱚᱱᱠᱟ ᱜᱮ ᱢᱤᱫᱴᱮᱱ ᱢᱟᱭᱤᱞᱥᱴᱳᱱ ᱵᱚᱱ ᱯᱟᱨᱚᱢᱟ᱾ ᱟᱵᱚᱨᱮᱱ ᱯᱟᱹᱴᱷᱩᱣᱟᱹ ᱠᱚ ᱡᱟᱦᱟᱸᱭ ᱥᱟᱱᱛᱟᱲᱤ ᱛᱮᱠᱚ ᱚᱞᱚᱜ ᱯᱟᱲᱦᱟᱣ ᱠᱚ ᱥᱮᱬᱟᱭᱮᱫᱟ, ᱟᱨᱴᱥ ᱟᱨ ᱥᱟᱭᱮᱱᱥ ᱛᱮ HS ᱠᱚ ᱮᱢᱟ, ᱦᱟᱭᱟᱨ ᱥᱮᱠᱮᱱᱰᱟᱨᱤ ᱯᱚᱨᱤᱠᱠᱷᱟ ᱠᱚ ᱮᱢᱟ, ᱚᱱᱟ ᱨᱮᱦᱚᱸ ᱚᱱᱠᱟᱱᱟᱜ ᱟᱱᱟᱴ ᱦᱩᱭᱩᱜᱼᱟ᱾ ᱢᱮᱱᱠᱷᱟᱱ ᱤᱧᱟᱹᱜ ᱯᱟᱹᱛᱭᱟᱹᱣ ᱢᱮᱱᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱹᱛᱭᱟᱹᱣ ᱢᱮᱱᱟᱜ ᱛᱟᱭᱟ, ᱟᱵᱚᱨᱮᱱ ᱦᱚᱲ ᱠᱚ, ᱦᱚᱯᱚᱱ ᱠᱚ ᱯᱟᱹᱛᱭᱟᱹᱣ ᱢᱮᱱᱟᱜ ᱛᱟᱵᱚᱱᱟ᱾ ᱞᱟᱦᱟ ᱪᱮᱫ ᱞᱮᱠᱟ ᱢᱟᱫᱽᱫᱷᱚᱢᱤᱠ ᱨᱮᱱ ᱯᱟᱹᱴᱷᱩᱣᱟᱹ ᱠᱚᱠᱚ ᱯᱟᱨᱚᱢ ᱟᱠᱟᱱ ᱛᱟᱵᱚᱱᱟ, ᱱᱤᱭᱟᱹ ᱫᱷᱟᱣ ᱦᱚᱸ 2020 ᱥᱟᱞ ᱨᱮᱦᱚᱸ ᱟᱨᱴᱥ ᱟᱨ ᱥᱟᱭᱮᱱᱥ ᱨᱮ ᱡᱟᱦᱟᱸᱭ ᱠᱚ ᱯᱟᱲᱦᱟᱜ ᱠᱟᱱ ᱛᱟᱵᱚᱱᱟ ᱯᱟᱹᱴᱷᱩᱣᱟᱹ ᱠᱚ, ᱩᱱᱠᱩ ᱠᱚ ᱯᱟᱨᱚᱢᱚᱜᱼᱟ ᱟᱨ ᱵᱷᱟᱜᱮ ᱱᱟᱢᱵᱟᱨ ᱛᱮ, ᱵᱷᱟᱜᱮ ᱢᱟᱨᱠᱥ ᱛᱮ ᱩᱱᱠᱩ HS ᱠᱚ ᱯᱟᱥᱟ᱾ ᱱᱚᱜᱼᱚᱭ ᱡᱮ ᱥᱟᱱᱛᱟᱲᱤ ᱢᱤᱰᱤᱭᱟᱢ ᱨᱮᱱᱟᱜ ᱱᱟᱦᱟᱜ ᱚᱠᱛᱚ ᱨᱮᱱᱟᱜ ᱮᱰᱩᱠᱮᱥᱚᱱ ᱨᱮᱵᱚᱱ ᱥᱮᱴᱮᱨ ᱟᱠᱟᱱᱟ, ᱱᱚᱣᱟ ᱨᱮ ᱟᱭᱢᱟ ᱞᱮᱠᱟᱱᱟᱜ ᱟᱱᱟᱴ ᱢᱮᱱᱟᱜᱼᱟ᱾ ᱟᱵᱚᱨᱮᱱ ᱯᱟᱨᱥᱮᱛ ᱜᱚᱢᱠᱮ ᱢᱤᱫ ᱵᱟᱨ ᱠᱟᱛᱷᱟᱭ ᱢᱮᱱ ᱟᱠᱟᱫᱟ᱾ ᱟᱹᱰᱤ ᱮᱴᱠᱮᱴᱚᱬᱮ ᱛᱟᱞᱟᱛᱮ ᱟᱵᱚᱨᱮᱱ ᱯᱟᱹᱴᱷᱩᱣᱟᱹ ᱠᱚ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱠᱚ ᱞᱟᱦᱟ ᱤᱫᱤᱭᱮᱫᱟ, ᱱᱚᱣᱟ ᱫᱚᱵᱚᱱ ᱵᱟᱰᱟᱭᱟ᱾ ᱡᱟᱦᱟᱸ ᱯᱩᱛᱷᱤ ᱠᱚ ᱥᱟᱯᱲᱟᱜ ᱠᱟᱱᱟ, ᱚᱱᱟ ᱯᱩᱛᱷᱤ ᱠᱚ ᱥᱮᱥᱚᱱ ᱨᱮᱱᱟᱜ, ᱢᱟᱱᱮ ᱮᱠᱟᱰᱮᱢᱤᱠ ᱥᱮᱥᱚᱱ ᱨᱮᱱᱟᱜ ᱯᱳᱭᱞᱳ ᱨᱮ ᱚᱱᱟ ᱯᱩᱛᱷᱤ ᱠᱚ ᱟᱵᱚᱨᱮᱱ ᱯᱟᱹᱴᱷᱩᱣᱟᱹ ᱠᱚ ᱵᱟᱵᱚᱱ ᱮᱢ ᱫᱟᱲᱮᱭᱟᱠᱚ ᱠᱟᱱᱟ᱾ ᱱᱚᱣᱟ ᱢᱤᱫᱴᱮᱱ ᱟᱱᱟᱴ ᱠᱟᱱ ᱜᱮᱭᱟ᱾ ᱡᱟᱦᱟᱸ ᱱᱤᱭᱩ ᱥᱤᱞᱮᱵᱟᱥ, ᱡᱟᱦᱟᱸ ᱮᱴᱟᱜ ᱮᱴᱟᱜ ᱢᱤᱰᱤᱭᱟᱢ ᱠᱚᱨᱮ ᱵᱚᱱ ᱧᱮᱞ ᱮᱫᱟ, ᱱᱤᱭᱩ ᱥᱤᱞᱮᱵᱟᱥ ᱵᱷᱤᱛᱛᱤ ᱛᱮ ᱚᱞᱚᱜ ᱯᱟᱲᱦᱟᱣ, ᱚᱱᱟ ᱦᱚᱸ ᱢᱤᱫᱴᱟᱝ ᱥᱟᱛᱟᱢ ᱨᱮᱫᱚ ᱥᱮ ᱵᱤᱥᱚᱭ ᱨᱮᱫᱚ ᱵᱟᱝ ᱧᱮᱞ ᱧᱟᱢᱚᱜ ᱠᱟᱱᱟ᱾ ᱱᱚᱣᱟ ᱦᱚᱸ ᱢᱤᱫᱴᱮᱱ ᱟᱱᱟᱴ ᱠᱟᱱᱟ᱾ ᱡᱟᱦᱟᱸ ᱢᱟᱪᱮᱫ ᱠᱚᱣᱟᱜ ᱠᱟᱛᱷᱟ ᱢᱮᱱ ᱦᱩᱭᱩᱜ ᱠᱟᱱᱟ, ᱩᱱᱠᱩ ᱢᱟᱪᱮᱫ ᱵᱟᱦᱟᱞ ᱨᱮ ᱟᱵᱚ ᱢᱤᱫᱴᱮᱱ ᱱᱟᱜᱟᱢ ᱦᱚᱸ ᱢᱮᱱᱟᱜᱼᱟ᱾ ᱱᱚᱜᱼᱚᱭ ᱡᱮ ᱯᱨᱟᱭᱢᱟᱨᱤ ᱠᱷᱚᱱᱟᱜ ᱟᱯᱟᱨ ᱯᱨᱟᱭᱢᱟᱨᱤ ᱥᱠᱩᱞ ᱨᱮ ᱡᱚᱠᱷᱚᱱ ᱟᱯᱟᱨ ᱯᱨᱟᱭᱢᱟᱨᱤ ᱥᱠᱩᱞ ᱠᱚᱵᱚᱱ ᱧᱟᱢ ᱠᱮᱜᱼᱟ, ᱜᱚᱵᱷᱚᱨᱱᱢᱮᱱᱴ ᱫᱚ ᱵᱟᱭ ᱵᱟᱦᱟᱞᱮᱫ ᱠᱚᱣᱟ ᱢᱟᱪᱮᱫ᱾ ᱛᱟᱦᱞᱮ ᱟᱵᱚᱨᱮᱱ ᱵᱷᱚᱞᱮᱱᱴᱤᱭᱟᱨ ᱴᱤᱪᱟᱨᱥ ᱠᱚ ᱚᱱᱟ ᱢᱟᱪᱮᱫ ᱠᱟᱹᱢᱤ ᱨᱮᱵᱚᱱ ᱵᱟᱦᱟᱞ ᱟᱠᱟᱫ ᱠᱚᱣᱟ᱾ ᱟᱨ ᱩᱱᱠᱩ ᱵᱷᱚᱞᱮᱱᱴᱤᱭᱟᱨ ᱴᱤᱪᱟᱨᱥ ᱠᱚᱜᱮ ᱞᱟᱲᱟᱣᱱᱟ ᱛᱟᱞᱟᱛᱮ ᱟᱵᱚ ᱩᱱᱠᱩ ᱢᱟᱪᱮᱫ ᱞᱮᱠᱟᱛᱮ ᱜᱚᱵᱷᱚᱨᱱᱢᱮᱱᱴ ᱥᱤᱠᱟᱨ ᱛᱮ, ᱥᱤᱠᱨᱤᱛᱤ ᱮᱢ ᱛᱮ ᱵᱟᱫᱽᱫᱷᱚ ᱟᱠᱟᱱᱟ᱾ ᱟᱨ ᱛᱮᱦᱮᱧ ᱩᱱᱠᱩ ᱢᱟᱪᱮᱫ ᱠᱚᱜᱮ ᱟᱪᱪᱷᱟ, ᱴᱷᱤᱠ ᱜᱮᱭᱟ᱾ ᱟᱯᱟᱨ ᱯᱨᱟᱭᱢᱟᱨᱤ ᱨᱮ ᱥᱮ ᱥᱮᱠᱮᱱᱰᱟᱨᱤ ᱨᱮ ᱥᱮ HS ᱨᱮᱦᱚᱸ ᱠᱚ ᱯᱟᱲᱦᱟᱣ᱾ ᱱᱚᱣᱟ ᱢᱤᱫᱴᱟᱝ ᱟᱱᱟᱴ ᱠᱟᱱᱟ᱾ ᱵᱷᱤᱰᱤᱭᱳ ᱞᱤᱧ ᱵᱮᱱᱟᱣ ᱮᱫᱟ᱾ ᱡᱟᱦᱟᱸ HS ᱞᱮᱵᱮᱞ ᱨᱮᱱᱟᱜ ᱠᱟᱛᱷᱟᱧ ᱢᱮᱱᱮᱫ ᱛᱟᱦᱮᱸᱫ, ᱱᱤᱛ ᱚᱠᱛᱚ ᱨᱮ ᱡᱟᱦᱟᱸ ᱵᱚᱱ ᱥᱮᱴᱮᱨ ᱟᱠᱟᱱᱟ ᱥᱟᱱᱛᱟᱲᱤ ᱢᱤᱰᱤᱭᱟᱢ ᱛᱮ, ᱥᱟᱵᱡᱮᱠᱴ ᱣᱟᱭᱤᱡ ᱴᱤᱪᱟᱨ ᱨᱮᱱᱟᱜ ᱟᱱᱟᱴ ᱢᱮᱱᱟᱜᱼᱟ᱾ ᱥᱟᱵᱡᱮᱠᱴ ᱣᱟᱭᱤᱡ ᱴᱤᱪᱟᱨ ᱵᱟᱹᱱᱩᱜ ᱠᱚᱣᱟ᱾ ᱢᱮᱱᱠᱷᱟᱱ ᱚᱞᱚᱜ ᱯᱟᱲᱦᱟᱣ ᱫᱚ ᱞᱮᱛᱟᱲ ᱤᱫᱤ ᱠᱟᱱᱟ, ᱪᱟᱞᱟᱜ ᱠᱟᱱᱟ ᱚᱞᱚᱜ ᱯᱟᱲᱦᱟᱣ᱾ ᱟᱨ ᱦᱤᱡᱩᱜ ᱠᱟᱱ ᱥᱮᱥᱚᱱ ᱨᱮ ᱟᱵᱚᱨᱮᱱ ᱯᱟᱹᱴᱷᱩᱣᱟᱹ ᱠᱚ ᱚᱱᱟ ᱵᱤᱱᱤᱰ ᱨᱮᱠᱚ ᱫᱩᱲᱩᱵᱼᱟ᱾ ᱦᱟᱦᱟᱲᱟᱜ ᱨᱮᱱᱟᱜ ᱠᱟᱛᱷᱟ ᱠᱟᱱᱟ, ᱢᱮᱱᱠᱷᱟᱱ ᱱᱚᱣᱟ ᱜᱮ ᱱᱟᱜᱟᱢ ᱠᱟᱱᱟ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱞᱟᱹᱜᱤᱫ᱾ ᱟᱨ ᱡᱟᱦᱟᱸ ᱯᱟᱹᱴᱷᱩᱣᱟᱹ ᱠᱚ ᱯᱟᱲᱦᱟᱜ ᱠᱟᱱ ᱛᱟᱵᱚᱱᱟ ᱱᱚᱣᱟ ᱢᱤᱰᱤᱭᱟᱢ ᱛᱮ, ᱡᱷᱚᱛᱚ ᱯᱟᱹᱴᱷᱩᱣᱟᱹ ᱠᱚᱜᱮ ᱦᱳᱥᱴᱮᱞ ᱨᱮᱱᱟᱜ ᱫᱟᱣ ᱫᱚ ᱵᱟᱝ ᱠᱚ ᱧᱟᱢ ᱞᱮᱫᱟ᱾ ᱢᱮᱱᱠᱷᱟᱱ ᱦᱳᱥᱴᱮᱞ ᱞᱮᱠᱟ ᱛᱟᱦᱮᱸ ᱠᱟᱛᱮ, ᱫᱚᱦᱚ ᱠᱟᱛᱮ ᱟᱵᱚ ᱩᱱᱠᱩ ᱵᱚᱱ ᱯᱟᱲᱦᱟᱣᱮᱫ ᱠᱚᱣᱟ᱾ ᱵᱷᱟᱨᱚᱛ ᱫᱤᱥᱚᱢ ᱨᱮᱱᱟᱜ ᱢᱚᱱᱮ ᱦᱚᱭ ᱱᱚᱣᱟ ᱢᱤᱫᱴᱮᱱ ᱱᱤᱥᱪᱚᱭ ᱠᱟᱱᱟ ᱡᱮ ᱟᱵᱚ ᱛᱮ, ᱟᱵᱚᱣᱟᱜ ᱜᱚᱲᱚ ᱛᱮ, ᱟᱵᱚᱣᱟᱜ ᱡᱚᱢ ᱧᱩ ᱛᱮ ᱚᱱᱟ ᱥᱚᱨᱠᱟᱨᱟᱜ ᱥᱠᱩᱞ ᱵᱚᱱ ᱦᱟᱨᱟ ᱵᱩᱨᱩᱭᱮᱫᱟ᱾ ᱱᱚᱣᱟ ᱦᱚᱸ ᱢᱤᱫᱴᱮᱱ ᱟᱱᱟᱴ ᱠᱟᱱᱟ, ᱢᱮᱱᱠᱷᱟᱱ ᱱᱚᱣᱟ ᱫᱚ ᱱᱟᱜᱟᱢ ᱠᱟᱱᱟ ᱡᱮ ᱟᱵᱚᱣᱟᱜ ᱫᱟᱲᱮ ᱛᱤᱱᱟᱹᱜ ᱟᱛᱳ ᱠᱮ ᱟᱛᱳ ᱠᱷᱚᱭ ᱠᱟᱛᱮ ᱢᱟᱹᱡᱷᱤ ᱠᱚ, ᱢᱟᱹᱡᱷᱤ ᱦᱚᱯᱚᱱ ᱠᱚ ᱟᱠᱚᱣᱟᱜ ᱟᱱᱴᱟᱣ ᱠᱚ ᱡᱟᱦᱟᱸ ᱛᱤᱱᱟᱹᱜ ᱜᱮ ᱛᱟᱦᱮᱱ, ᱚᱱᱟ ᱜᱚᱲᱚ ᱠᱟᱛᱮ ᱟᱵᱚᱨᱮᱱ, ᱟᱵᱚ ᱱᱚᱣᱟ ᱥᱟᱱᱛᱟᱲᱤ ᱢᱤᱰᱤᱭᱟᱢ ᱛᱮ, ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱠᱚ ᱞᱟᱦᱟ ᱤᱫᱤᱭᱮᱫᱟ᱾ ᱱᱚᱣᱟ ᱪᱮᱫ ᱵᱚᱱ ᱧᱮᱞ ᱮᱫᱟ? ᱱᱚᱣᱟ ᱨᱮ, ᱱᱚᱜᱼᱚᱭ ᱡᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ, ᱱᱚᱣᱟ ᱨᱮ ᱜᱟᱨᱡᱮᱱ ᱠᱚ, ᱟᱵᱚᱨᱮᱱ ᱟᱭᱳ ᱵᱟᱵᱟ ᱠᱚᱣᱟᱜ ᱡᱟᱦᱟᱸ ᱯᱟᱹᱛᱭᱟᱹᱣ, ᱚᱱᱟ ᱯᱟᱹᱛᱭᱟᱹᱣ ᱨᱮ ᱟᱹᱰᱤ ᱠᱚᱢ ᱜᱟᱨᱡᱮᱱ ᱠᱚᱜᱮ, ᱡᱟᱹᱥᱛᱤ ᱜᱟᱨᱡᱮᱱ ᱠᱚᱜᱮ ᱚᱱᱟ ᱯᱟᱹᱛᱭᱟᱹᱣ ᱟᱫᱚᱜ ᱠᱟᱱ ᱛᱟᱠᱚᱣᱟ᱾ ᱪᱮᱫᱟᱜ? ᱡᱮ ᱡᱟᱦᱟᱸᱭ ᱠᱚ ᱟᱵᱚ ᱵᱚᱱ ᱟᱹᱭᱩᱨᱮᱫ ᱠᱚᱣᱟ, ᱡᱟᱦᱟᱸᱭ ᱠᱚ ᱪᱟᱹᱠᱨᱤ ᱵᱟᱹᱠᱨᱤᱭᱮᱫᱟ, ᱡᱟᱦᱟᱸᱭ ᱠᱚ ᱟᱵᱚ ᱱᱚᱜᱼᱚᱭ ᱡᱮ ᱜᱟᱞᱢᱟᱨᱟᱣ ᱜᱟᱞᱚᱪ ᱟᱠᱷᱲᱟ ᱨᱮᱵᱚᱱ ᱥᱮᱞᱮᱫᱚᱜ ᱠᱟᱱᱟ, ᱟᱵᱚ ᱠᱚᱨᱮᱱ ᱜᱤᱫᱽᱨᱟᱹ ᱜᱮ ᱥᱟᱱᱛᱟᱲᱤ ᱢᱤᱰᱤᱭᱟᱢ ᱨᱮ ᱯᱟᱲᱦᱟᱣ ᱦᱚᱪᱚ ᱵᱟᱝ ᱠᱟᱛᱮ ᱮᱴᱟᱜ ᱢᱤᱰᱤᱭᱟᱢ ᱛᱮ, ᱵᱟᱝᱞᱟ, ᱦᱤᱱᱫᱤ, ᱤᱝᱨᱮᱡᱤ, ᱱᱚᱣᱟ ᱢᱤᱰᱤᱭᱟᱢ ᱠᱚᱨᱮ ᱵᱚᱱ ᱥᱮᱞᱮᱫ ᱟᱠᱟᱫ ᱠᱚᱣᱟ᱾ ᱱᱚᱜᱼᱚᱭ ᱡᱮ ᱢᱤᱫᱴᱟᱝ ᱯᱟᱹᱛᱭᱟᱹᱣ ᱨᱮᱱᱟᱜ ᱟᱱᱟᱴ ᱜᱟᱨᱡᱮᱱ ᱠᱚ ᱢᱩᱫᱽᱨᱮ ᱛᱮᱭᱟᱨᱚᱜ ᱠᱟᱱᱟ, ᱱᱚᱣᱟ ᱫᱚ ᱟᱹᱰᱤ ᱢᱟᱨᱟᱝ ᱟᱱᱟᱴ ᱤᱧ ᱢᱚᱱᱮᱭᱟ᱾ ᱱᱚᱣᱟ ᱫᱚ ᱟᱵᱚ ᱥᱚᱞᱦᱮ ᱜᱮ ᱦᱩᱭ ᱟᱵᱚᱱᱟ᱾ ᱥᱠᱩᱞ ᱠᱚᱨᱮ ᱡᱟᱦᱟᱸ ᱯᱚᱨᱤᱠᱟᱴᱷᱟᱢᱳ ᱨᱮᱱᱟᱜ ᱟᱱᱟᱴ ᱟᱵᱚ ᱵᱚᱱ ᱜᱟᱞᱢᱟᱨᱟᱣ ᱟᱠᱟᱫᱼᱟ, ᱢᱟᱪᱮᱫ ᱠᱚ ᱵᱟᱹᱱᱩᱜ ᱠᱚᱣᱟ, ᱥᱠᱩᱞ ᱢᱮᱱᱛᱮ ᱡᱟᱦᱟᱸ ᱵᱩᱡᱷᱟᱹᱜᱼᱟ, ᱥᱠᱩᱞ ᱚᱲᱟᱜ ᱵᱟᱹᱱᱩᱜᱼᱟ, ᱡᱟᱦᱟᱸᱭ ᱜᱷᱚᱱᱴᱟᱭ ᱫᱟᱞᱟ ᱩᱱᱤ ᱵᱟᱹᱱᱩᱜ ᱜᱮᱭᱟ, ᱯᱳᱨᱴ ᱥᱴᱟᱯ ᱡᱟᱦᱟᱸᱭ ᱢᱮᱱᱟᱭᱟ ᱩᱱᱤ ᱵᱟᱹᱱᱩᱜ ᱜᱮᱭᱟ, ᱠᱞᱟᱨᱠ ᱡᱟᱦᱟᱸᱭ ᱩᱱᱤ ᱦᱚᱸ ᱵᱟᱹᱱᱩᱜ ᱜᱮᱭᱟ᱾ ᱢᱮᱱᱠᱷᱟᱱ ᱚᱞᱚᱜ ᱯᱟᱲᱦᱟᱣ ᱪᱟᱞᱟᱜ ᱠᱟᱱᱟ᱾ ᱢᱟᱱᱮ ᱦᱟᱦᱟᱲᱟᱜ ᱢᱤᱫᱴᱮᱱ ᱫᱷᱟᱹᱨᱛᱤ ᱨᱮ ᱟᱵᱚ ᱵᱚᱱ ᱛᱟᱦᱮᱱ ᱠᱟᱱᱟ, ᱡᱟᱦᱟᱸ ᱫᱚ ᱥᱟᱱᱛᱟᱲᱤ ᱢᱤᱰᱤᱭᱟᱢ ᱜᱮ ᱩᱫᱩᱜ ᱮᱫᱟ ᱚᱱᱠᱟᱱᱟᱜ ᱱᱤᱥᱴᱷᱟᱹ᱾ ᱢᱮᱱᱠᱷᱟᱱ ᱮᱱᱛᱮ ᱨᱮᱦᱚᱸ ᱥᱟᱱᱛᱟᱲᱤ ᱛᱮ ᱚᱞᱚᱜ ᱦᱩᱭᱩᱜ ᱛᱟᱵᱚᱱᱟ, ᱥᱟᱱᱛᱟᱲᱤ ᱯᱟᱹᱨᱥᱤ ᱛᱮ ᱚᱞᱚᱜ ᱦᱩᱭᱩᱜ ᱛᱟᱵᱚᱱᱟ᱾ ᱱᱚᱣᱟ ᱢᱤᱫᱴᱮᱱ ᱢᱚᱱᱮᱨᱮ ᱫᱟᱲᱮ ᱟᱵᱚ ᱵᱚᱱ ᱟᱨᱡᱟᱣ ᱟᱠᱟᱫᱼᱟ᱾ ᱟᱵᱚ ᱱᱤᱛᱚᱜ ᱱᱚᱜᱼᱚᱭ ᱡᱮ ᱟᱵᱚᱣᱟᱜ ᱮᱰᱩᱠᱮᱥᱚᱱ ᱱᱤᱱᱟᱹᱜ ᱫᱷᱟᱹᱵᱤᱡ ᱞᱟᱦᱟ ᱟᱠᱟᱱᱟ, ᱡᱷᱚᱛᱚ ᱯᱚᱱᱚᱛ ᱨᱮᱱᱟᱜ ᱯᱚᱱᱚᱛᱤᱭᱟᱹ ᱯᱟᱹᱨᱥᱤ ᱜᱮ, ᱯᱚᱱᱚᱛᱤᱭᱟᱹ ᱯᱟᱹᱨᱥᱤ ᱛᱮᱜᱮ ᱚᱞᱚᱜ ᱯᱟᱲᱦᱟᱣ ᱪᱟᱞᱟᱜ ᱠᱟᱱᱟ᱾ ᱟᱵᱚᱣᱟᱜ ᱱᱚᱣᱟ ᱮᱰᱩᱠᱮᱥᱚᱱ ᱥᱤᱥᱴᱮᱢ ᱨᱮᱦᱚᱸ ᱟᱵᱚ ᱥᱟᱱᱛᱟᱲᱤ ᱢᱤᱰᱤᱭᱟᱢ ᱯᱷᱟᱥᱴ ᱞᱮᱝᱜᱩᱭᱮᱡᱽ ᱞᱮᱠᱟ ᱛᱮᱵᱚᱱ ᱯᱟᱲᱦᱟᱜ ᱠᱟᱱᱟ᱾ ᱛᱟᱦᱞᱮ what is second language? Second language ᱫᱚ ᱤᱝᱨᱮᱡᱤ ᱵᱚᱱ ᱯᱟᱲᱦᱟᱜ ᱠᱟᱱᱟ᱾ ᱛᱷᱟᱨᱰ ᱞᱮᱝᱜᱩᱭᱮᱡᱽ, ᱛᱮᱥᱟᱨ ᱵᱷᱟᱥᱟ ᱫᱚ ᱩᱠᱩᱨᱤᱡ, ᱡᱟᱦᱟᱸ ᱫᱚ ᱮᱴᱟᱜ ᱢᱤᱰᱤᱭᱟᱢ ᱨᱮ ᱟᱨᱟᱵᱤᱠ ᱥᱮ ᱟᱨᱵᱤ, ᱥᱚᱝᱥᱠᱨᱤᱛ ᱥᱮ ᱥᱚᱝᱥᱠᱨᱤᱛ ᱠᱚ ᱯᱟᱲᱦᱟᱜ ᱠᱟᱱᱟ ᱵᱟᱝᱞᱟ ᱢᱤᱰᱤᱭᱟᱢ ᱨᱮ᱾ ᱢᱮᱱᱠᱷᱟᱱ ᱟᱵᱚᱣᱟᱜ ᱱᱚᱣᱟ ᱢᱤᱰᱤᱭᱟᱢ ᱨᱮᱫᱚ ᱚᱠᱟ ᱯᱟᱹᱨᱥᱤ ᱦᱚᱸ ᱵᱟᱵᱚᱱ ᱴᱷᱤᱠ ᱫᱟᱲᱮ ᱠᱟᱣᱫᱟ᱾ ᱢᱟᱱᱮ ᱛᱨᱤᱵᱷᱟᱥᱟ ᱥᱩᱛᱨᱚ ᱡᱟᱦᱟᱸ ᱢᱮᱱᱟᱜᱼᱟ, ᱚᱱᱟ ᱛᱨᱤᱵᱷᱟᱥᱟ ᱥᱩᱛᱨᱚ ᱨᱮᱦᱚᱸ ᱟᱵᱚᱣᱟᱜ ᱟᱱᱟᱴ ᱢᱮᱱᱟᱜᱼᱟ᱾ ᱱᱚᱣᱟ ᱦᱩᱭᱩᱜ ᱠᱟᱱᱟ ᱟᱹᱰᱤ ᱢᱟᱨᱟᱝ ᱢᱤᱫᱴᱮᱱ ᱟᱱᱟᱴ, ᱡᱟᱦᱟᱸ ᱫᱚ ᱯᱚᱱᱚᱛᱤᱭᱟᱹ ᱥᱚᱨᱠᱟᱨ ᱴᱷᱮᱱ ᱟᱵᱚ ᱵᱚᱱ ᱵᱟᱰᱟᱭ ᱦᱚᱪᱚ ᱟᱠᱟᱫᱮᱭᱟ ᱡᱮ ᱯᱚᱱᱚᱛ ᱨᱮᱱᱟᱜ ᱡᱟᱦᱟᱸ ᱯᱟᱹᱨᱥᱤ ᱢᱮᱱᱟᱜᱼᱟ, ᱚᱱᱟ ᱫᱚ ᱛᱮᱥᱟᱨ ᱞᱮᱝᱜᱩᱭᱮᱡᱽ ᱞᱮᱠᱟᱛᱮ ᱥᱟᱱᱛᱟᱲᱤ ᱢᱤᱰᱤᱭᱟᱢ ᱨᱮ ᱚᱞᱚᱜ ᱯᱟᱲᱦᱟᱣ ᱪᱟᱞᱟᱜ ᱢᱟ᱾ ᱡᱟᱹᱱᱤᱡ ᱯᱟᱨᱥᱮᱛ ᱜᱚᱢᱠᱮᱭ ᱢᱮᱱᱫᱟ, ᱥᱟᱱᱛᱟᱲᱤ ᱮᱰᱩᱠᱮᱥᱚᱱ ᱵᱳᱨᱰ ᱵᱟᱹᱱᱩᱜ ᱛᱟᱵᱚᱱᱟ᱾ ᱡᱟᱦᱟᱸ ᱮᱰᱩᱠᱮᱥᱚᱱ ᱵᱳᱨᱰ ᱢᱤᱫᱴᱮᱱ ᱯᱚᱨᱤᱠᱟᱴᱷᱟᱢᱳᱭ ᱛᱮᱭᱟᱨᱟ, ᱢᱟᱪᱮᱫ ᱠᱚᱭ ᱵᱟᱦᱟᱞ ᱠᱚᱣᱟ, ᱯᱩᱛᱷᱤ ᱯᱟᱛᱷᱟᱢ ᱠᱚᱭ ᱛᱮᱭᱟᱨᱟ, ᱠᱚᱥᱪᱮᱱ ᱯᱮᱯᱟᱨᱥ ᱠᱚᱭ ᱛᱮᱭᱟᱨᱟ, ᱵᱤᱱᱤᱰ ᱮ ᱦᱟᱛᱟᱣᱟ᱾ ᱢᱮᱱᱠᱷᱟᱱ ᱫᱩᱠ ᱫᱚ ᱱᱚᱰᱮ ᱟᱵᱚᱣᱟᱜ ᱞᱟᱲᱟᱣᱱᱟ ᱡᱟᱹᱲᱤ ᱠᱟᱫᱟ ᱵᱚᱱ᱾ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱨᱟᱹᱥᱠᱟᱹ ᱥᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱵᱚᱱ ᱠᱷᱚᱡ ᱮᱫᱟ, ᱢᱮᱱᱠᱷᱟᱱ ᱜᱚᱵᱷᱢᱮᱱᱴ, ᱯᱚᱪᱷᱤᱢ ᱵᱟᱝᱞᱟ ᱥᱚᱨᱠᱟᱨ ᱟᱵᱚ ᱵᱟᱵᱚᱱ ᱵᱚᱲᱦᱮ ᱦᱚᱪᱚ ᱫᱟᱲᱮ ᱠᱟᱣᱫᱮᱭᱟ ᱱᱤᱛ ᱦᱚᱸ, ᱡᱮ ᱟᱵᱚ ᱢᱤᱫᱴᱮᱱ ᱮᱰᱩᱠᱮᱥᱚᱱ ᱵᱳᱨᱰ ᱱᱤᱛ ᱫᱷᱟᱹᱵᱤᱡ, ᱱᱤᱛ ᱟᱨ ᱱᱤᱛ ᱜᱮ ᱫᱚᱨᱠᱟᱨ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱦᱮᱧ ᱱᱚᱣᱟ ᱯᱚᱱᱚᱛᱤᱭᱟᱹ ᱦᱮᱞᱢᱮᱞ ᱨᱮ, ᱥᱮᱨᱢᱟᱠᱤᱭᱟᱹ ᱦᱮᱞᱢᱮᱞ ᱨᱮ ᱟᱵᱚ ᱵᱚᱱ ᱠᱨᱤᱭᱟᱹ ᱵᱚᱱ ᱦᱟᱛᱟᱣ ᱜᱮᱭᱟ ᱡᱮ ᱟᱵᱚ ᱵᱟᱝᱟ ᱟᱹᱰᱤ ᱞᱚᱜᱚᱱ ᱜᱮ ᱯᱚᱪᱷᱤᱢ ᱵᱟᱝᱞᱟ ᱥᱚᱨᱠᱟᱨ ᱴᱷᱮᱱ ᱥᱟᱱᱛᱟᱲᱤ ᱮᱰᱩᱠᱮᱥᱚᱱ ᱵᱳᱨᱰ ᱟᱵᱚ ᱪᱷᱟᱹᱴᱭᱟᱹᱨ ᱦᱩᱭ ᱟᱭᱟ᱾ ᱱᱟᱦᱟᱜ ᱡᱟᱦᱟᱸ ᱮᱴᱠᱮᱴᱚᱬᱮ, ᱱᱚᱜᱼᱚᱭ ᱡᱮ ᱟᱵᱚ ᱢᱟᱪᱮᱫ ᱠᱚ ᱵᱟᱹᱱᱩᱜ ᱠᱚᱣᱟ, ᱯᱚᱨᱤᱠᱟᱴᱷᱟᱢᱳ ᱵᱟᱹᱱᱩᱜᱼᱟ, ᱯᱚᱪᱷᱤᱢ ᱵᱟᱝᱞᱟ ᱥᱚᱨᱠᱟᱨ ᱫᱚ ᱵᱟᱭ ᱵᱟᱰᱟᱭᱟ? ᱵᱟᱰᱟᱭᱟ᱾ ᱟᱨ ᱚᱱᱟ ᱞᱟᱹᱜᱤᱫ ᱜᱮ ᱵᱚᱱ ᱧᱮᱞ ᱟᱠᱟᱫᱟ ᱡᱮ SSC ᱢᱟᱫᱽᱫᱷᱚᱢ ᱛᱮ ᱢᱟᱪᱮᱫ ᱠᱚ ᱵᱟᱦᱟᱞ ᱠᱚ ᱞᱟᱹᱜᱤᱫ ᱵᱟᱨ ᱵᱟᱨ ᱫᱷᱟᱣ ᱱᱳᱴᱤᱥ ᱥᱮ ᱧᱮᱛᱮᱞ ᱮ ᱮᱢ ᱞᱮᱫᱟ᱾ ᱟᱨ ᱚᱱᱟ ᱱᱳᱴᱤᱥ ᱪᱮᱫ ᱦᱚᱸ ᱠᱟᱹᱢᱤ ᱵᱟᱲᱟ ᱵᱟᱝ ᱞᱟᱜᱟᱣ ᱟᱠᱟᱱᱟ᱾ ᱱᱳᱴᱤᱥ ᱨᱮ ᱡᱟᱦᱟᱸ ᱠᱨᱟᱭᱴᱮᱨᱤᱭᱟ ᱛᱟᱦᱮᱸ ᱠᱟᱱᱟ, ᱚᱱᱟ ᱯᱷᱩᱞᱯᱷᱤᱞ ᱛᱮᱜᱮ ᱟᱵᱚᱨᱮᱱ ᱡᱟᱦᱟᱸᱭ ᱠᱚ ᱪᱟᱹᱠᱨᱤ ᱭᱟᱠᱚ ᱥᱮ ᱡᱟᱦᱟᱸᱭ ᱠᱮᱱᱰᱤᱰᱮᱴ ᱠᱟᱱᱟ ᱠᱚ, ᱩᱱᱠᱩ ᱚᱠᱛᱚ ᱱᱟᱹᱯᱤᱛ ᱵᱟᱠᱚ ᱯᱩᱨᱚᱱ ᱫᱟᱲᱮ ᱠᱟᱣᱫᱟ᱾ ᱡᱟᱦᱟᱸᱭ ᱠᱚᱠᱚ ᱮᱢ ᱠᱟᱫᱟ, ᱩᱱᱠᱩᱣᱟᱜ ᱵᱤᱱᱤᱰ ᱦᱩᱭ ᱦᱚᱪᱚ, ᱯᱚᱪᱷᱤᱢ ᱵᱟᱝᱞᱟ ᱥᱚᱨᱠᱟᱨ, ᱢᱮᱱᱠᱷᱟᱱ ᱚᱱᱟ ᱦᱚᱸ ᱵᱟᱭ ᱠᱚᱨᱟᱣ ᱟᱠᱟᱫᱟ᱾ ᱥᱟᱱᱛᱟᱲᱤ ᱢᱤᱰᱤᱭᱟᱢ ᱤᱫᱤ ᱠᱟᱛᱮ ᱱᱚᱜᱼᱚᱭ ᱡᱮ ᱥᱚᱨᱠᱟᱨ ᱥᱟᱶ ᱟᱵᱚᱣᱟᱜ, ᱥᱮ ᱥᱚᱨᱠᱟᱨ ᱱᱚᱣᱟ ᱤᱫᱤ ᱠᱟᱛᱮ ᱡᱟᱦᱟᱸ ᱪᱤᱱᱛᱟᱹ ᱵᱷᱟᱵᱽᱱᱟ ᱛᱟᱭ, ᱤᱧ ᱫᱩᱧ ᱢᱚᱱᱮᱭᱟ ᱱᱚᱣᱟ ᱫᱚ ᱢᱤᱫᱴᱮᱱ ᱜᱤᱫᱽᱨᱟᱹ ᱠᱷᱮᱞ ᱞᱮᱠᱟ, ᱜᱤᱫᱽᱨᱟᱹ ᱞᱤᱴᱷᱨᱟᱹᱣ ᱞᱮᱠᱟ ᱮᱰᱩᱠᱮᱥᱚᱱ ᱯᱚᱞᱤᱥᱤ ᱛᱮᱭᱟᱨ ᱤᱫᱤᱭᱮᱫᱟ᱾ ᱱᱚᱣᱟ ᱦᱚᱸ ᱟᱵᱚ ᱵᱟᱲᱟᱭ ᱞᱟᱹᱠᱛᱤ ᱢᱮᱱᱟᱜᱼᱟ, ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱞᱟᱲᱟᱣ ᱞᱟᱹᱜᱤᱫ ᱨᱮ᱾ ᱢᱮᱱᱠᱷᱟᱱ ᱱᱚᱜᱼᱚᱭ ᱡᱮ ᱱᱩᱱᱟᱹᱜ ᱟᱱᱟᱴ ᱢᱮᱱᱟᱜᱼᱟ, ᱱᱚᱣᱟ ᱟᱱᱟᱴ ᱠᱚ ᱠᱤ ᱟᱱᱟᱴ ᱜᱮ ᱛᱟᱦᱮᱱᱟ? ᱚᱱᱟ ᱠᱚ ᱥᱚᱞᱦᱮ ᱤᱫᱤ ᱦᱩᱭ ᱟᱵᱚᱱᱟ᱾ ᱚᱠᱚᱭ ᱠᱚᱵᱚᱱ ᱥᱚᱞᱦᱮᱭᱟ? ᱥᱚᱞᱤᱭᱩᱥᱚᱱ ᱫᱚ ᱪᱮᱫ ᱠᱟᱱᱟ? ᱢᱤᱫ ᱵᱟᱨ ᱠᱟᱛᱷᱟᱧ ᱢᱮᱱᱟ ᱱᱚᱣᱟ ᱤᱫᱤ ᱠᱟᱛᱮ᱾ ᱟᱵᱚ ᱯᱟᱹᱴᱷᱩᱣᱟᱹ ᱠᱚ ᱱᱚᱜᱼᱚᱭ ᱡᱮ ᱟᱱᱟᱴ ᱛᱟᱞᱟᱛᱮ ᱟᱵᱚᱣᱟᱜ ᱯᱟᱹᱨᱥᱤ ᱠᱚ ᱪᱟᱨᱪᱟᱭᱮᱫᱟ, ᱯᱟᱹᱨᱥᱤ ᱠᱚ ᱞᱟᱦᱟ ᱤᱫᱤᱭᱮᱫᱟ, ᱱᱟᱜᱟᱢ ᱠᱚ ᱛᱮᱭᱟᱨᱮᱫᱟ, ᱡᱟᱦᱟᱸᱭ ᱜᱟᱨᱡᱮᱱ ᱠᱚ ᱱᱚᱝᱠᱟᱱᱟᱜ ᱯᱟᱹᱛᱭᱟᱹᱣ ᱟᱫᱚᱜ ᱠᱟᱱ ᱛᱟᱠᱚᱣᱟ, ᱚᱱᱟ ᱯᱟᱹᱛᱭᱟᱹᱣ ᱮᱢ ᱞᱟᱹᱜᱤᱫ ᱟᱵᱚᱨᱮᱱ ᱪᱟᱹᱠᱨᱤ ᱵᱟᱹᱠᱨᱤᱭᱟᱱ ᱦᱚᱲ, ᱡᱟᱦᱟᱸᱭ ᱠᱚ ᱫᱤᱥᱟᱹ ᱦᱩᱫᱤᱥ ᱮᱢ ᱟᱠᱟᱱ ᱦᱚᱲ, ᱩᱱᱠᱩ ᱞᱟᱦᱟ ᱦᱮᱡ ᱦᱩᱭ ᱟᱵᱚᱱᱟ᱾ ᱩᱱᱠᱩ ᱨᱮᱱ ᱜᱤᱫᱽᱨᱟᱹ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱨᱮ ᱥᱮᱞᱮᱫ ᱠᱚ ᱦᱩᱭ ᱟᱵᱚᱱᱟ᱾ ᱯᱟᱹᱛᱭᱟᱹᱣ ᱡᱩᱫᱤ ᱟᱫᱚᱜᱼᱟ, ᱛᱟᱦᱚᱞᱮ ᱥᱟᱱᱛᱟᱲᱤ ᱢᱤᱰᱤᱭᱟᱢ ᱨᱮᱱᱟᱜ ᱦᱟᱞᱚᱛ ᱪᱮᱫ ᱦᱩᱭᱩᱜᱼᱟ, ᱪᱮᱫ ᱦᱩᱭ ᱫᱟᱲᱮᱭᱟᱜᱼᱟ, ᱱᱚᱣᱟ ᱫᱚᱵᱚᱱ ᱵᱩᱡᱷᱟᱹᱣ ᱮᱫᱟ᱾ ᱚᱱᱟᱛᱤᱧ ᱢᱮᱱᱟ, ᱟᱵᱚᱨᱮᱱ ᱜᱤᱫᱽᱨᱟᱹ ᱠᱚ ᱥᱟᱱᱛᱟᱲᱤ ᱢᱤᱰᱤᱭᱟᱢ ᱛᱮᱵᱚᱱ ᱥᱮᱞᱮᱫ ᱠᱚᱣᱟ᱾ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱞᱮᱠᱷᱟᱱ ᱪᱮᱛᱟᱱ ᱛᱷᱚᱠ ᱨᱮᱱᱟᱜ ᱡᱟᱦᱟᱸ ᱮᱰᱩᱠᱮᱥᱚᱱ ᱧᱟᱢᱚᱜᱼᱟ, ᱚᱱᱟ ᱯᱟᱹᱛᱭᱟᱹᱣ ᱟᱵᱚ ᱛᱮᱦᱮᱧ ᱡᱟᱦᱟᱸᱭ ᱠᱚᱵᱚᱱ ᱦᱮᱡ ᱟᱠᱟᱱᱟ, ᱟᱵᱚ ᱠᱚᱵᱚᱱ ᱯᱟᱹᱛᱭᱟᱹᱣ ᱠᱟᱱ ᱨᱮᱦᱚᱸ, ᱵᱷᱟᱨᱚᱛ ᱫᱤᱥᱚᱢ ᱨᱮᱱ ᱥᱟᱱᱟᱢ ᱥᱟᱱᱛᱟᱲ ᱵᱚᱭᱦᱟ ᱠᱚ ᱥᱮ ᱢᱤᱥᱤ ᱠᱚ ᱚᱱᱟ ᱯᱟᱹᱛᱭᱟᱹᱣ ᱛᱮᱭᱟᱨ ᱦᱩᱭᱩᱜ ᱛᱟᱠᱚᱣᱟ᱾ ᱟᱨ ᱚᱱᱟ ᱫᱚ ᱟᱵᱚ ᱜᱮᱵᱚᱱ ᱫᱟᱲᱮᱭᱟᱜᱼᱟ᱾ ᱪᱮᱫ ᱞᱮᱠᱟ ᱰᱟᱠᱛᱟᱨ, ᱤᱧᱡᱤᱱᱤᱭᱟᱨ, ᱩᱠᱤᱞ, ᱵᱮᱨᱤᱥᱴᱟᱨ, ᱱᱚᱣᱟ ᱛᱮᱦᱚᱸ ᱥᱟᱱᱛᱟᱲᱤ ᱢᱤᱰᱤᱭᱟᱢ ᱛᱮᱦᱚᱸ ᱚᱞ ᱞᱮᱠᱷᱟᱱ, ᱯᱟᱲᱦᱟᱣ ᱞᱮᱠᱷᱟᱱ ᱜᱟᱱᱚᱜᱼᱟ᱾ ᱟᱵᱚ ᱡᱟᱦᱟᱸᱭ ᱠᱚ ᱯᱩᱛᱷᱤ ᱠᱚᱵᱚᱱ ᱧᱮᱞ ᱮᱫᱟ, ᱪᱮᱫ ᱛᱟᱦᱮᱱ ᱠᱟᱱᱟ? ᱢᱤᱫᱴᱮᱱ ᱥᱟᱛᱟᱢ ᱛᱟᱦᱮᱱ ᱠᱟᱱᱟ, ᱡᱟᱦᱟᱸ ᱵᱟᱝᱞᱟ ᱢᱤᱰᱤᱭᱟᱢ, ᱤᱝᱞᱤᱥ ᱢᱤᱰᱤᱭᱟᱢ ᱨᱮᱱᱟᱜ ᱥᱟᱵᱡᱮᱠᱴ ᱫᱚ ᱢᱤᱫ ᱜᱮᱭᱟ, ᱯᱟᱹᱨᱥᱤ ᱫᱚ ᱟᱵᱚᱣᱟᱜ ᱛᱟᱦᱮᱱ ᱠᱟᱱᱟ᱾ ᱚᱱᱟ ᱜᱮᱛᱚ ᱟᱵᱚᱣᱟᱜ ᱞᱟᱵᱷ, ᱚᱱᱟ ᱜᱮᱛᱚ ᱟᱵᱚᱣᱟᱜ ᱡᱟᱱᱟᱢ ᱟᱲᱟᱝ, ᱡᱟᱦᱟᱸᱛᱮ ᱟᱵᱚ ᱚᱱᱟ ᱥᱟᱛᱟᱢ ᱟᱢ ᱟᱯᱱᱟᱨ ᱞᱮᱠᱟᱛᱮᱢ ᱵᱩᱡᱷᱟᱹᱣ ᱫᱟᱲᱮᱭᱟᱜ ᱠᱟᱱᱟ, ᱵᱩᱡᱷᱟᱹᱣ ᱦᱚᱪᱚ ᱫᱟᱲᱮᱭᱟᱭ ᱠᱟᱱᱟᱢ ᱟᱵᱚᱨᱮᱱ ᱯᱟᱹᱴᱷᱩᱣᱟᱹ᱾ ᱩᱱᱤ ᱰᱟᱠᱛᱟᱨ ᱤᱧᱡᱤᱱᱤᱭᱟᱨ ᱵᱟᱭ ᱦᱩᱭᱩᱜᱼᱟ, ᱩᱠᱤᱞ ᱵᱮᱨᱤᱥᱴᱟᱨ ᱵᱟᱭ ᱦᱩᱭᱩᱜᱼᱟ? ᱦᱩᱭᱩᱜᱼᱟᱭ᱾ ᱱᱚᱣᱟ